ᱡᱚᱛᱚ ᱠᱚ ᱡᱚᱦᱟᱨ, ᱦᱮᱞᱳ ᱢᱟᱨᱟᱝ ᱵᱩᱨᱩ᱾ ᱛᱚᱵᱮ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱛᱚᱵᱮ ᱪᱚᱞᱚ, ᱛᱮᱦᱮᱧ ᱫᱚᱵᱚᱱ ᱧᱮᱞᱟ ᱞᱮᱠᱷᱟ ᱠᱚ, ᱦᱮᱸ ᱥᱮ? ᱞᱮᱠᱷᱟ ᱠᱚ, ᱞᱮᱠᱷᱟ ᱵᱚᱱ ᱧᱮᱞᱟ᱾ ᱯᱟᱲᱦᱟᱜ ᱟᱵᱚ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10᱾ ᱴᱷᱤᱠ ᱜᱮᱭᱟ? ᱤᱱᱟᱹ ᱯᱚᱨᱮ ᱚᱱᱠᱟ ᱜᱮ ᱪᱟᱞᱟᱜᱼᱟ, 11, 12, ᱦᱮᱸ ᱥᱮ, 12 ᱦᱚᱸ ᱵᱚᱞᱚ ᱢᱮᱱᱟ, 11, 12, 13, ᱚᱱᱠᱟ 13, 14, 15, ᱢᱟᱱᱮ 15, 15, 16, ᱢᱟᱱᱮ 16, 17, 18, 19, 20, ᱚᱱᱠᱟ ᱦᱚᱸᱵᱚ ᱢᱮᱱᱟ᱾ ᱚᱱᱟ ᱫᱚ 10 ᱦᱚᱸᱵᱚ ᱞᱟᱹᱭᱟ, ᱤᱱᱟᱹ ᱯᱚᱨᱮ 11 ᱦᱚᱸᱵᱚ ᱞᱟᱹᱭᱟ, 11 ᱦᱚᱸᱵᱚ ᱞᱟᱹᱭᱟ, 12 ᱦᱚᱸ, 12 ᱦᱚᱸ, 13 ᱦᱚᱸᱵᱚ ᱞᱟᱹᱭᱟ, 13 ᱦᱚᱸᱵᱚ ᱞᱟᱹᱭᱟ, ᱦᱮᱸ ᱥᱮ, ᱚᱱᱠᱟ ᱪᱟᱞᱟᱜᱼᱟ 20, ᱦᱮᱸ᱾ ᱤᱱᱟᱹ ᱯᱚᱨᱮ ᱚᱱᱠᱟ ᱪᱟᱞᱟᱜᱼᱟ 30 ᱵᱚ ᱞᱟᱹᱭᱟ, ᱤᱱᱟᱹ ᱯᱚᱨᱮ 40 ᱵᱚ ᱯᱟᱲᱦᱟᱣᱟ, ᱤᱱᱟᱹ ᱯᱚᱨᱮ 50 ᱵᱚ ᱯᱟᱲᱦᱟᱣᱟ, 60 ᱵᱚ ᱯᱟᱲᱦᱟᱣᱟ, 70 ᱵᱚ ᱯᱟᱲᱦᱟᱣᱟ, 80 ᱵᱚ ᱯᱟᱲᱦᱟᱣᱟ, 90 ᱵᱚ ᱯᱟᱲᱦᱟᱣᱟ, ᱤᱱᱟᱹ ᱯᱚᱨᱮ 100 ᱵᱚ ᱯᱟᱲᱦᱟᱣᱟ, ᱦᱮᱸ ᱥᱮ᱾ ᱱᱚᱣᱟ ᱫᱚ 30 ᱦᱚᱸᱵᱚ ᱢᱮᱱᱟ, 40 ᱦᱚᱸᱵᱚ ᱢᱮᱱᱟ, 50 ᱵᱚ ᱢᱮᱱᱟ, 60 ᱵᱚ ᱢᱮᱱᱟ, 70 ᱵᱚ ᱢᱮᱱᱟ, 80 ᱵᱚ ᱢᱮᱱᱟ, 90 ᱵᱚ ᱢᱮᱱᱟ, 100 ᱵᱚ ᱢᱮᱱᱟ᱾ ᱴᱷᱤᱠ ᱜᱮᱭᱟ? 100 ᱥᱮᱴᱮᱨ ᱞᱮᱱᱠᱷᱟᱱ ᱤᱱᱟᱹ ᱯᱚᱨᱮ ᱪᱮᱫ ᱞᱮᱠᱟ ᱵᱚ ᱢᱮᱱᱟ, ᱚᱱᱟ ᱵᱚ ᱪᱮᱫ ᱠᱟᱜ ᱞᱮᱜᱮ ᱛᱮᱦᱮᱧ ᱫᱚ, ᱦᱮᱸ ᱥᱮ? ᱤᱱᱟᱹ ᱯᱚᱨᱮ 100 ᱠᱷᱚᱱ ᱦᱟᱱᱛᱮ ᱪᱮᱛᱟᱱ ᱪᱮᱫ ᱵᱚ ᱢᱮᱱᱟ, ᱚᱱᱟ ᱵᱚ ᱪᱮᱫᱚᱜᱼᱟ᱾ ᱛᱟᱦᱚᱞᱮ ᱠᱷᱟᱱ ᱫᱚ ᱱᱚᱣᱟ ᱫᱚᱵᱚ ᱞᱟᱹᱭᱟ ᱢᱤᱫ, ᱦᱮᱸ ᱥᱮ? ᱚᱱᱟ ᱵᱚ ᱢᱮᱱᱟ ᱢᱤᱫ᱾ ᱤᱱᱟᱹ ᱯᱚᱨᱮ ᱧᱮᱞ ᱞᱮᱜᱮ ᱵᱚ ᱞᱟᱹᱭ ᱤᱫᱤᱭᱮᱫᱼᱟ᱾ ᱦᱮᱸ ᱥᱮ? ᱚᱱᱟ ᱵᱚ ᱞᱟᱹᱭᱟ 10, 10 ᱥᱮ 10 ᱦᱚᱸᱵᱚ ᱢᱮᱱᱟ᱾ ᱤᱱᱟᱹ ᱯᱚᱨᱮ ᱚᱱᱟ ᱫᱚ ᱥᱟᱭ, 100 ᱦᱚᱸᱵᱚ ᱢᱮᱱᱟ, 100 ᱜᱮᱧ ᱚᱞᱮᱜᱼᱟ᱾ ᱦᱮᱸ, ᱤᱱᱟᱹ ᱯᱚᱨᱮ ᱵᱚ ᱞᱟᱹᱭᱟ, ᱚᱱᱟ ᱫᱚ ᱜᱮᱥᱟᱭ ᱵᱚ ᱞᱟᱹᱭᱟ᱾ 1000, ᱦᱮᱸ ᱥᱮ? ᱚᱱᱟ ᱫᱚ ᱢᱤᱫ, ᱤᱱᱟᱹ ᱯᱚᱨᱮ ᱜᱮᱞ, ᱜᱮᱞ ᱞᱟᱦᱟᱨᱮ ᱢᱤᱫ ᱦᱚᱸᱵᱚ ᱞᱟᱜᱟᱣ ᱫᱟᱲᱮᱭᱟᱜᱼᱟ, ᱚᱱᱟ 10 ᱦᱚᱸᱵᱚ ᱞᱟᱹᱭᱟ, ᱤᱱᱟᱹ ᱯᱚᱨᱮ ᱚᱱᱟ ᱫᱚ 100 ᱦᱚᱸᱵᱚ ᱢᱮᱱᱟ, ᱦᱮᱸ ᱥᱮ? 100, ᱤᱱᱟᱹ ᱯᱚᱨᱮ 1000, 1000, ᱤᱱᱟᱹ ᱯᱚᱨᱮ ᱚᱱᱟ ᱫᱚᱵᱚ ᱞᱟᱹᱭᱟ 10000, ᱦᱮᱸ ᱥᱮ? 10000, ᱤᱱᱟᱹ ᱯᱚᱨᱮ ᱵᱚ ᱞᱟᱹᱭᱟ 10000, 10000, ᱤᱱᱟᱹ ᱯᱚᱨᱮ 600, ᱢᱤᱫ, ᱥᱟ, ᱥᱟ, ᱥᱟᱭ, ᱦᱮᱸ ᱥᱮ? ᱚᱱᱟ ᱵᱚ ᱞᱟᱹᱭᱟ 600᱾ ᱴᱷᱤᱠ ᱜᱮᱭᱟ, ᱱᱚᱜᱼᱚ ᱱᱚᱝᱠᱟ ᱵᱚ ᱧᱮᱞᱟ᱾ ᱧᱮᱞ ᱠᱮᱜᱼᱟ ᱵᱚ 10, 20, 30, 40, ᱚᱱᱠᱟ ᱪᱟᱞᱟᱣ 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 100 ᱥᱮᱴᱮᱨ ᱞᱮᱱᱠᱷᱟᱱ, ᱤᱱᱟᱹ ᱯᱚᱨᱮ 100 ᱯᱚᱨᱮ ᱫᱚ ᱱᱚᱜᱼᱚ ᱱᱚᱝᱠᱟ ᱵᱚ ᱯᱟᱲᱦᱟᱣ ᱤᱫᱤᱭᱟ᱾ ᱴᱷᱤᱠ ᱜᱮᱭᱟ, ᱚᱱᱟ ᱯᱟᱲᱦᱟᱣ, ᱢᱤᱫ ᱵᱚ ᱯᱟᱲᱦᱟᱣᱟ, 10 ᱵᱚ ᱯᱟᱲᱦᱟᱣᱟ, 100 ᱵᱚ ᱯᱟᱲᱦᱟᱣᱟ, 1000 ᱵᱚ ᱯᱟᱲᱦᱟᱣᱟ, 10000 ᱵᱚ ᱯᱟᱲᱦᱟᱣᱟ, 10000 ᱵᱚ ᱯᱟᱲᱦᱟᱣᱟ, 600 ᱵᱚ ᱯᱟᱲᱦᱟᱣᱟ᱾ ᱴᱷᱤᱠ ᱜᱮᱭᱟ, ᱡᱩᱫᱤ ᱟᱵᱚ ᱠᱩᱠᱞᱤ ᱥᱟᱠᱟᱢ ᱠᱚᱨᱮ ᱦᱤᱡᱩᱜᱼᱟ ᱟᱨ ᱵᱟᱝᱠᱤ ᱚᱞ ᱥᱟᱱᱟ ᱵᱚᱱᱟ, ᱢᱚᱱᱮ ᱠᱟᱜ ᱯᱮ ᱱᱚᱜᱼᱚ ᱱᱟ ᱵᱚ ᱚᱞᱟ, ᱱᱩᱱᱟᱹᱜ ᱡᱷᱟᱹᱞᱟ, ᱛᱟᱦᱚᱞᱮ ᱠᱷᱟᱱ ᱱᱚᱣᱟ ᱫᱚ ᱪᱮᱫ ᱞᱮᱠᱟ ᱵᱚ ᱚᱞᱟ ᱥᱟᱵᱟᱫ ᱛᱮᱫᱚ, ᱦᱮᱸ ᱥᱮ? ᱱᱚᱣᱟ ᱫᱚ ᱱᱚᱝᱠᱟ ᱵᱚ ᱚᱞᱟ, ᱦᱤᱥᱟᱹᱵ ᱟᱵᱚ, ᱱᱚᱰᱮ ᱵᱚ ᱧᱮᱞ ᱞᱮᱜᱮ ᱪᱮᱫ ᱞᱮᱠᱟ ᱦᱤᱥᱟᱹᱵᱚᱜᱼᱟ᱾ 10, ᱥᱟᱭ, ᱜᱮᱥᱟᱭ, 10, ᱥᱟᱭ, ᱜᱮᱥᱟᱭ, ᱱᱚᱝᱠᱟ, ᱦᱮᱸ ᱥᱮ? ᱟᱫᱚ ᱱᱚᱰᱮ ᱫᱚ ᱜᱮᱥᱟᱭ ᱨᱮ ᱦᱤᱡᱩᱜ ᱠᱟᱱᱟ᱾ ᱟᱫᱚ ᱱᱚᱣᱟ ᱫᱚ ᱪᱮᱫ ᱠᱟᱱᱟ? ᱯᱩᱭᱞᱩ ᱵᱚ ᱧᱮᱞᱟ ᱛᱩᱨᱩᱭ ᱠᱟᱱᱟ, ᱮᱱᱠᱷᱟᱱ ᱛᱩᱨᱩᱭ ᱵᱚ ᱚᱞ ᱠᱮᱜᱼᱟ, ᱦᱮᱸ ᱥᱮ? ᱛᱩᱨᱩᱭ ᱵᱚ ᱚᱞ ᱠᱮᱜᱼᱟ᱾ ᱛᱩᱨᱩᱭ ᱠᱟᱛᱮ ᱪᱮᱫ ᱵᱚ ᱪᱤᱠᱟᱹᱭᱟ? ᱜᱮᱥᱟᱭ ᱠᱟᱱᱟ᱾ ᱟᱫᱚ ᱛᱩᱨᱩᱭ ᱵᱚ ᱚᱞ ᱠᱮᱜᱼᱟ, ᱛᱩᱨᱩᱭ ᱜᱮᱥᱟᱭ᱾ ᱤᱱᱟᱹ ᱯᱚᱨᱮ ᱪᱮᱫ ᱠᱟᱱᱟ? ᱮᱭᱟᱭ᱾ ᱱᱚᱰᱮ ᱵᱚ ᱚᱞᱟ ᱮᱭᱟᱭ᱾ ᱛᱩᱨᱩᱭ ᱜᱮᱥᱟᱭ ᱮᱭᱟᱭ᱾ ᱛᱤᱱᱟᱹᱜ ᱞᱟᱭᱤᱱ ᱨᱮ ᱢᱮᱱᱟᱜᱼᱟ? ᱢᱤᱫᱴᱟᱝ, ᱵᱟᱨᱭᱟ, ᱯᱮᱭᱟ᱾ ᱯᱮᱭᱟ ᱞᱟᱭᱤᱱ ᱨᱮ ᱵᱚ ᱧᱮᱞ ᱠᱷᱟᱱ ᱢᱤᱫᱴᱟᱝ, ᱵᱟᱨᱭᱟ, ᱯᱮᱭᱟ᱾ ᱮᱱᱠᱷᱟᱱ ᱪᱮᱫ ᱦᱩᱭᱩᱜ ᱠᱟᱱᱟ? ᱥᱟᱭ ᱦᱩᱭᱩᱜ ᱠᱟᱱᱟ᱾ ᱮᱱᱠᱷᱟᱱ ᱪᱮᱫ ᱦᱩᱭᱩᱜᱼᱟ? 700᱾ ᱪᱮᱫ ᱠᱟᱱᱟ? ᱤᱨᱟᱹᱞ᱾ ᱤᱨᱟᱹᱞ᱾ ᱪᱮᱫ ᱠᱟᱱᱟ? ᱢᱤᱫᱴᱟᱝ ᱵᱟᱨᱭᱟ ᱨᱮ, ᱢᱤᱫᱴᱟᱝ ᱵᱟᱨᱭᱟ᱾ ᱪᱮᱫ ᱦᱩᱭᱩᱜᱼᱟ? ᱜᱮᱞ ᱨᱮ᱾ 80᱾ ᱪᱮᱫ ᱠᱟᱱᱟ? ᱛᱩᱨᱩᱭ᱾ 86᱾ ᱱᱚᱝᱠᱟ ᱵᱚ ᱚᱞᱟ, ᱦᱮᱸ ᱥᱮ? ᱪᱮᱫ ᱠᱮᱜᱼᱟ ᱵᱚ᱾ ᱚᱱᱠᱟ ᱜᱮ ᱟᱨᱦᱚᱸ ᱢᱟᱨᱟᱝ ᱢᱟᱨᱟᱝ ᱟᱜ ᱡᱩᱫᱤ ᱛᱟᱦᱮᱱᱟ, ᱱᱩᱱᱟᱹᱜ ᱜᱚᱴᱟᱝ ᱛᱟᱦᱮᱱᱟ, ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ, ᱱᱩᱱᱟᱹᱜ ᱡᱷᱟᱹᱞ ᱡᱷᱟᱹᱞᱟᱜ ᱛᱟᱦᱮᱱ ᱠᱷᱟᱱ ᱫᱚ ᱮᱱᱠᱷᱟᱱ ᱪᱮᱫ ᱵᱚ ᱚᱞᱟ? ᱡᱟᱦᱟᱸ ᱛᱤᱱᱟᱹᱜ ᱜᱮ ᱛᱟᱦᱮᱱᱟ, ᱚᱱᱟ ᱫᱚ ᱥᱚᱥᱟᱭ ᱠᱟᱛᱮ ᱵᱚ ᱢᱮᱱᱟ᱾ ᱢᱟᱱ ᱞᱮ ᱛᱟᱦᱮᱱᱟ ᱢᱤᱫ, ᱱᱚᱣᱟ ᱛᱟᱦᱮᱱᱟ, ᱱᱚᱣᱟ ᱡᱩᱫᱤ ᱛᱟᱦᱮᱱᱟ, ᱪᱮᱫ ᱵᱚ ᱚᱞᱟ ᱢᱟᱥᱮ? ᱢᱤᱫᱴᱟᱝ, ᱵᱟᱨᱭᱟ, ᱯᱮᱭᱟ, ᱯᱩᱱᱭᱟ᱾ ᱱᱚᱣᱟ ᱪᱮᱫ ᱞᱮᱠᱟ ᱯᱟᱲᱦᱟᱜ ᱢᱟᱥᱮ? ᱱᱚᱣᱟ ᱦᱤᱥᱟᱹᱵ ᱞᱮᱜᱮ ᱵᱚ᱾ ᱱᱚᱰᱮ ᱵᱚ ᱧᱮᱞ ᱞᱮᱜᱮ ᱞᱟᱭᱤᱱ᱾ ᱛᱤᱱᱟᱹᱜ ᱴᱤ? ᱮᱠ, ᱫᱩᱭ, ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ, ᱮᱭᱟᱭ ᱜᱚᱴᱟᱝ᱾ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ, ᱮᱭᱟᱭ ᱜᱚᱴᱟᱝ᱾ ᱛᱟᱦᱚᱞᱮ ᱠᱷᱟᱱ ᱪᱮᱫ ᱵᱚ ᱪᱤᱠᱟᱹᱭᱟ? ᱯᱟᱲᱦᱟᱣ ᱟᱵᱚ ᱮᱭᱟᱭ ᱜᱚᱴᱟᱝ, ᱦᱮᱸ ᱥᱮ? ᱛᱟᱦᱚᱞᱮ ᱯᱟᱲᱦᱟᱣ ᱟᱵᱚ 100᱾ ᱤᱱᱟᱹ ᱯᱚᱨᱮ ᱛᱤᱱᱟᱹᱜ? ᱱᱚᱰᱮ ᱢᱟᱥᱮ ᱟᱯᱮ ᱯᱟᱲᱦᱟᱣ ᱯᱮ᱾ 100᱾ ᱤᱱᱟᱹ ᱯᱚᱨᱮ ᱱᱚᱰᱮ ᱦᱤᱥᱟᱹᱵ ᱯᱮ ᱫᱚᱦᱲᱟ᱾ ᱢᱤᱫ, ᱜᱮᱞ, ᱥᱟᱭ, ᱜᱮᱥᱟᱭ, ᱥᱟᱥᱟᱭ, ᱜᱮᱥᱟᱥᱟᱭ᱾ ᱛᱤᱱᱟᱹᱜ ᱦᱩᱭᱩᱜ ᱠᱟᱱᱟ? 100, 1000᱾ ᱤᱱᱟᱹ ᱯᱚᱨᱮ 100, 100, ᱦᱟᱯᱮ ᱢᱤᱥᱴᱮᱠ ᱠᱟᱱᱟ᱾ ᱪᱮᱫ ᱦᱩᱭᱩᱜ ᱠᱟᱱᱟ ᱱᱚᱰᱮ? ᱫᱷᱮᱭᱟᱱ ᱛᱮ ᱧᱮᱞ ᱵᱟ, ᱦᱤᱥᱟᱹᱵ ᱠᱚ ᱱᱚᱰᱮ ᱪᱮᱫ ᱠᱟᱱᱟ? 100 ᱥᱮ? 100, ᱥᱟᱥᱟᱭ ᱫᱚ ᱵᱟᱝᱟ᱾ 100, 1000, 1000, ᱤᱱᱟᱹ ᱯᱚᱨᱮ 101, 100, 101᱾ ᱱᱚᱝᱠᱟ ᱯᱟᱲᱦᱟᱣ ᱟᱵᱚᱱ, ᱦᱮᱸ ᱥᱮ? ᱪᱮᱫ ᱞᱮᱠᱟ ᱯᱟᱲᱦᱟᱣ ᱟᱵᱚᱱ? 100, 100, 1000, 1000, ᱤᱱᱟᱹ ᱯᱚᱨᱮ 100, 1000, 100, 101, ᱚᱱᱠᱟ ᱯᱟᱲᱦᱟᱜᱼᱟ᱾ ᱴᱷᱤᱠ ᱜᱮᱭᱟ? ᱤᱱᱟᱹ ᱯᱚᱨᱮ ᱧᱮᱞ ᱠᱟᱜ ᱞᱮᱜᱮ ᱵᱚᱱ ᱟᱨ ᱦᱟᱱᱛᱮ ᱞᱟᱦᱟ ᱥᱮᱱ ᱱᱚᱛᱮ ᱢᱮᱴᱟᱣᱮᱜᱼᱟ, ᱦᱮᱸ᱾ ᱛᱟᱦᱚᱞᱮ ᱱᱚᱣᱟ ᱫᱚ ᱯᱨᱟᱭᱢᱟᱨᱤ ᱨᱮᱱᱟᱜ ᱵᱚ ᱧᱮᱞᱮᱜᱼᱟ, ᱦᱮᱸ ᱥᱮ? ᱛᱟᱦᱚᱞᱮ ᱠᱷᱟᱱ ᱟᱵᱚ ᱱᱚᱣᱟ ᱥᱮᱞᱮᱫ ᱠᱚᱢᱟ ᱵᱚ ᱵᱟᱰᱟᱭ ᱜᱮᱭᱟ᱾ ᱟᱵᱚ ᱱᱚᱣᱟ ᱡᱩᱫᱤ ᱵᱚ ᱪᱮᱫ ᱠᱟᱜᱼᱟ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10, ᱱᱚᱣᱟ ᱡᱩᱫᱤ ᱵᱚ ᱪᱮᱫ ᱠᱮᱜᱼᱟ, ᱡᱚᱛᱚ ᱥᱟᱱᱟᱢ ᱮᱞᱥᱚᱝ ᱵᱚ ᱚᱞ ᱫᱟᱲᱮᱭᱟᱜᱼᱟ, ᱦᱮᱸ ᱥᱮ? ᱟᱵᱚ ᱥᱮᱞᱮᱫ ᱵᱷᱮᱜᱮᱫ ᱦᱚᱸᱵᱚ ᱜᱟᱱᱟ᱾ ᱟᱫᱚ ᱪᱮᱫ ᱞᱮᱠᱟ ᱵᱚ ᱪᱤᱠᱟᱹ ᱧᱮᱞ ᱞᱮᱜᱮ ᱵᱚ᱾ ᱱᱚᱣᱟ ᱫᱚᱠᱚ ᱞᱟᱹᱭᱟ ᱥᱮᱞᱮᱫ, ᱦᱮᱸ ᱥᱮ? ᱱᱚᱣᱟ ᱪᱮᱫ ᱵᱚ ᱞᱟᱹᱭᱟ? ᱱᱚᱣᱟ ᱫᱚᱵᱚ ᱞᱟᱹᱭᱟ ᱥᱮᱞᱮᱫ᱾ ᱱᱚᱰᱮ ᱚᱦᱚᱫ ᱡᱩᱫᱤᱧ ᱞᱟᱜᱟᱣᱟ, ᱮᱱᱠᱷᱟᱱ ᱦᱩᱭᱩᱜᱼᱟ ᱚᱱᱟ ᱫᱚ ᱥᱮᱞᱮᱫ, ᱦᱮᱸ ᱥᱮ? ᱥᱮᱞᱮᱫ᱾ ᱟᱵᱚ ᱥᱮᱞᱮᱫ ᱢᱟ ᱵᱟᱵᱚ ᱞᱟᱹᱭᱟ, ᱟᱵᱚ ᱥᱮᱞᱮᱫ ᱵᱚ ᱞᱟᱹᱭᱟ, ᱮᱱᱠᱷᱟᱱ ᱫᱚ ᱚᱦᱚᱫ ᱫᱚ ᱵᱟᱝ ᱦᱩᱭᱩᱜᱼᱟ, ᱚᱱᱟ ᱫᱚ ᱥᱮᱞᱮᱫ ᱵᱚ ᱞᱟᱹᱭᱟ᱾ ᱤᱱᱟᱹ ᱯᱚᱨᱮ ᱱᱚᱣᱟ ᱪᱮᱫ ᱵᱚ ᱞᱟᱹᱭᱟ? ᱵᱷᱮᱜᱮᱫ, ᱦᱮᱸ ᱥᱮ? ᱵᱷᱮᱜᱮᱫ᱾ ᱚᱦᱚᱫ ᱡᱩᱫᱤ ᱵᱚ ᱞᱟᱜᱟᱣᱟ, ᱮᱱᱠᱷᱟᱱ ᱪᱮᱫ ᱦᱩᱭᱩᱜᱼᱟ? ᱵᱷᱮᱜᱮᱫ᱾ ᱚᱦᱚᱫ ᱫᱚ ᱵᱟᱵᱚ ᱞᱟᱜᱟᱣᱟ, ᱮᱱᱠᱷᱟᱱ ᱱᱚᱣᱟ ᱫᱚ ᱴᱷᱤᱠ ᱜᱮᱭᱟ, ᱵᱷᱮᱜᱮᱫ᱾ ᱤᱱᱟᱹ ᱯᱚᱨᱮ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱜᱟᱵᱟᱬ, ᱦᱮᱸ ᱥᱮ? ᱤᱱᱟᱹ ᱯᱚᱨᱮ ᱱᱚᱣᱟ ᱫᱚ ᱦᱩᱭᱩᱜ ᱠᱟᱱᱟ ᱦᱟᱴᱟᱬ᱾ ᱴᱷᱤᱠ ᱜᱮᱭᱟ, ᱱᱚᱝᱠᱟ ᱪᱮᱫ ᱜᱮᱭᱟ ᱵᱚ᱾ ᱤᱱᱟᱹ ᱯᱚᱨᱮ ᱟᱨᱦᱚᱸ ᱦᱟᱱᱛᱮ ᱪᱮᱫ ᱠᱚᱵᱚ ᱢᱮᱛᱟᱜᱼᱟ, ᱚᱱᱟ ᱦᱚᱸᱵᱚ ᱪᱮᱫᱟ ᱱᱟᱦᱟᱜ᱾ ᱦᱮᱸ, ᱛᱚᱵᱮ ᱪᱚᱞᱚ, ᱥᱮᱞᱮᱫ ᱢᱟ ᱡᱚᱛᱚ ᱜᱮᱵᱚ ᱜᱟᱱ ᱜᱮᱭᱟ ᱱᱟᱦᱟᱜ, ᱥᱚᱝᱠᱷᱟ ᱵᱚ ᱪᱤᱱᱦᱟᱹᱣ ᱠᱟᱜ ᱠᱷᱟᱱ ᱜᱮ ᱜᱟᱱ ᱜᱮᱭᱟ ᱵᱚ, ᱵᱷᱮᱜᱮᱫ ᱦᱚᱸᱵᱚ ᱜᱟᱱ ᱜᱮᱭᱟ᱾ ᱤᱱᱟᱹ ᱯᱚᱨᱮ ᱜᱟᱵᱟᱬ ᱟᱨ ᱦᱟᱴᱟᱬ ᱜᱮᱵᱚ ᱧᱮᱞᱟ, ᱦᱮᱸ ᱥᱮ? ᱪᱚᱞᱚ, ᱧᱮᱞ ᱠᱟᱜ ᱞᱮᱜᱮ ᱵᱚᱱ᱾ ᱢᱚᱱᱮ ᱠᱟᱜ ᱯᱮ, ᱱᱚᱣᱟ ᱡᱩᱫᱤ ᱜᱩᱱᱟᱭ ᱜᱟᱵᱟᱬ ᱟᱵᱚ, ᱦᱮᱸ ᱥᱮ, ᱱᱚᱣᱟ, ᱦᱮᱸ ᱥᱮ, ᱱᱚᱣᱟ, ᱮᱱᱠᱷᱟᱱ ᱫᱚ ᱟᱵᱚ ᱫᱚ ᱱᱚᱣᱟ ᱪᱮᱛᱟᱱ ᱨᱮᱱᱟᱜ ᱫᱚ ᱪᱮᱫ ᱵᱚ ᱞᱟᱹᱭᱟ? ᱢᱟᱥᱮ ᱞᱟᱹᱭ ᱯᱮ᱾ ᱪᱮᱫ ᱵᱚ ᱞᱟᱹᱭᱟ? ᱜᱟᱵᱟᱬ, ᱜᱟᱵᱟᱬ ᱪᱟ, ᱦᱮᱸ ᱥᱮ? ᱟᱨ ᱱᱚᱣᱟ ᱫᱚᱵᱚ ᱞᱟᱹᱭᱟ ᱜᱟᱵᱟᱬ ᱦᱟ᱾ ᱟᱨ ᱱᱚᱣᱟ ᱫᱚᱵᱚ ᱢᱮᱱᱟ, ᱛᱤᱱᱟᱹᱜ ᱦᱩᱭᱩᱜ ᱠᱟᱱᱟ? ᱛᱩᱨᱩᱭ ᱵᱟᱨ ᱟᱝ 12᱾ ᱱᱚᱣᱟ ᱫᱚᱵᱚ ᱞᱟᱹᱭᱟ ᱜᱟᱬᱟ, ᱦᱮᱸ ᱥᱮ? ᱱᱚᱝᱠᱟ ᱪᱮᱛᱟᱱᱟᱜ ᱫᱚᱵᱚ ᱞᱟᱹᱭᱟ ᱜᱟᱵᱟᱬ ᱪᱟ, ᱟᱨ ᱱᱚᱣᱟ ᱫᱚᱵᱚ ᱞᱟᱹᱭᱟ ᱜᱟᱵᱟᱬ ᱦᱟ, ᱟᱨ ᱱᱚᱣᱟ ᱫᱚᱵᱚ ᱢᱮᱱᱟ ᱜᱟᱬᱟ᱾ ᱴᱷᱤᱠ ᱜᱮᱭᱟ? ᱡᱩᱫᱤ ᱠᱩᱠᱞᱤ ᱨᱮ ᱮᱢᱟᱭ ᱜᱟᱬᱟ ᱵᱟᱨᱟᱵᱟᱨᱤ 2, ᱦᱮᱸ ᱥᱮ? ᱜᱟᱬᱟ ᱵᱟᱨᱟᱵᱟᱨᱤ 2, ᱮᱱᱠᱷᱟᱱ ᱫᱚ ᱜᱟᱵᱟᱬ ᱪᱟ ᱢᱮᱱᱟᱜᱼᱟ, ᱜᱟᱵᱟᱬ ᱪᱟ, ᱜᱟᱵᱟᱬ ᱪᱟ ᱢᱮᱱᱟᱜᱼᱟ 1, ᱮᱱᱠᱷᱟᱱ ᱫᱚ ᱜᱟᱵᱟᱬ ᱦᱟᱜ ᱫᱚ ᱛᱤᱱᱟᱹᱜ? ᱜᱟᱵᱟᱬ ᱦᱟᱜ ᱫᱚ ᱛᱤᱱᱟᱹᱜ? ᱢᱟᱥᱮ ᱵᱮᱱᱟᱣ ᱯᱮ ᱟᱯᱮ᱾ ᱜᱟᱵᱟᱬ ᱦᱟᱜ ᱵᱟᱨᱟᱵᱟᱨᱤ ᱛᱤᱱᱟᱹᱜ? ᱢᱟᱥᱮ ᱚᱱᱟ ᱟᱞᱜᱟ ᱦᱟᱜ ᱠᱚᱥᱪᱮᱱ᱾ ᱪᱤᱠᱟᱹᱛᱮ ᱦᱩᱭᱱᱟ? ᱚᱱᱟ ᱥᱚᱞᱵᱷ ᱪᱮᱫ ᱞᱮᱠᱟ ᱨᱮᱵᱚ ᱵᱮᱱᱟᱣᱟ ᱢᱟᱥᱮ? ᱪᱮᱫ ᱞᱮᱠᱟ ᱵᱚ ᱥᱚᱞᱦᱮᱭᱟ? ᱴᱷᱤᱠ, ᱱᱚᱣᱟ ᱫᱚ ᱪᱮᱫ ᱞᱮᱠᱟᱭᱟᱵᱚ ᱢᱟᱥᱮ? ᱱᱚᱣᱟ ᱫᱚ ᱱᱚᱝᱠᱟᱜ ᱠᱟᱱᱟ, ᱱᱚᱣᱟ ᱨᱮᱱᱟᱜ ᱯᱷᱚᱨᱢᱩᱞᱟ ᱫᱚ ᱱᱚᱝᱠᱟ ᱚᱞ ᱩᱭᱦᱟᱹᱨ ᱠᱟᱜ ᱯᱮ, ᱦᱮᱸ, ᱜᱟᱵᱟᱬ ᱪᱟ, ᱜᱟᱵᱟᱬ ᱪᱟ ᱵᱟ ᱜᱟᱵᱟᱬ ᱪᱟ ᱜᱟᱵᱟᱬ, ᱜᱟᱵᱟᱬ ᱦᱟ ᱵᱟᱨᱟᱵᱟᱨᱤ ᱜᱟᱬᱟ, ᱦᱮᱸ ᱥᱮ? ᱴᱷᱤᱠ ᱜᱮᱭᱟ, ᱱᱚᱝᱠᱟ ᱥᱩᱛᱨᱚ, ᱱᱚᱣᱟ ᱫᱚ ᱯᱷᱚᱨᱢᱩᱞᱟ ᱠᱟᱱᱟ, ᱱᱚᱣᱟ ᱫᱚ ᱩᱭᱦᱟᱹᱨ ᱫᱚᱦᱚ ᱠᱟᱜ ᱯᱮ, ᱱᱚᱣᱟ ᱫᱚ ᱜᱟᱵᱟᱬ ᱨᱮᱱᱟᱜ ᱮ ᱠᱟᱹᱢᱤᱭᱟ, ᱦᱮᱸ ᱥᱮ? ᱛᱟᱦᱞᱮ ᱱᱚᱰᱮ ᱪᱮᱫ ᱢᱮᱱᱟᱜ ᱟᱠᱟᱫᱼᱟ? ᱜᱟᱬᱟ ᱢᱮᱱᱟᱜᱼᱟ ᱵᱟᱨ, ᱦᱮᱸ ᱥᱮ? ᱟᱨ ᱜᱟᱵᱟᱬ ᱪᱟ ᱢᱮᱱᱟᱜᱼᱟ ᱢᱤᱫ᱾ ᱛᱟᱦᱞᱮ ᱜᱟᱵᱟᱬ ᱪᱟ ᱨᱮᱫᱚ ᱢᱤᱫ ᱜᱮᱵᱚ ᱚᱞ ᱠᱟᱜ ᱞᱮᱜᱮ, ᱢᱤᱫ ᱜᱟᱵᱟᱬ, ᱴᱷᱤᱠ ᱜᱮᱭᱟ? ᱢᱤᱫ ᱜᱟᱵᱟᱬ, ᱜᱟᱵᱟᱬ ᱦᱟ ᱨᱮ ᱛᱤᱱᱟᱹᱜ ᱢᱮᱱᱟᱜᱼᱟ? ᱪᱮᱫ ᱦᱚᱸ ᱵᱟᱹᱱᱩᱜᱼᱟ, ᱦᱮᱸ ᱥᱮ? ᱪᱮᱫ ᱦᱚᱸ ᱵᱟᱹᱱᱩᱜᱼᱟ, ᱢᱟᱱᱮ ᱡᱟᱦᱟᱱᱟᱜ ᱜᱮ ᱥᱟᱵ ᱯᱮ, ᱮᱠᱥ ᱣᱟᱭ, ᱮᱠᱥ ᱛᱟᱹᱱᱤᱡ ᱵᱚ ᱥᱟᱵ ᱠᱟᱫᱟ ᱢᱟᱱ ᱞᱤᱭᱟ, ᱦᱮᱸ, ᱤᱱᱟᱹ ᱯᱚᱨᱮ ᱵᱟᱨᱟᱵᱟᱨᱤ ᱜᱟᱬᱟ ᱛᱤᱱᱟᱹᱜ ᱢᱮᱱᱟᱜ ᱟᱠᱟᱫ? ᱵᱟᱨ᱾ ᱮᱱᱠᱷᱟᱱ ᱫᱚ ᱛᱤᱱᱟᱹᱜ ᱦᱩᱭᱩᱜ ᱠᱟᱱᱟ? ᱱᱚᱣᱟ ᱢᱟᱥᱮ, ᱱᱚᱣᱟ ᱥᱚᱞᱦᱮᱭᱟᱵᱚ᱾ ᱢᱤᱫ ᱜᱟᱵᱟᱬ ᱮᱠᱥ ᱛᱤᱱᱟᱹᱜ ᱦᱩᱭᱩᱜ ᱠᱟᱱᱟ? ᱮᱠᱥ ᱜᱮ ᱵᱟᱨᱟᱵᱟᱨᱤ ᱛᱤᱱᱟᱹᱜ ᱦᱩᱭᱱᱟ? ᱵᱟᱨ᱾ ᱮᱱᱠᱷᱟᱱ ᱫᱚ ᱱᱚᱣᱟ ᱦᱩᱭᱱᱟ ᱵᱟᱨ᱾ ᱴᱷᱤᱠ ᱜᱮᱭᱟ? ᱴᱷᱤᱠᱟᱹᱭᱮᱫᱼᱟ ᱯᱮ ᱥᱮ ᱵᱟᱝᱟ? ᱛᱚᱵᱮ ᱪᱚᱞᱚ ᱟᱨ ᱢᱤᱫᱴᱟᱝ ᱱᱚᱝᱠᱟᱱᱟᱜ ᱠᱚᱥᱪᱮᱱ ᱮᱢᱟ ᱯᱮ ᱞᱮᱜᱮ᱾ ᱱᱚᱰᱮ ᱫᱷᱮᱭᱟᱱ ᱛᱮ ᱧᱮᱞ ᱢᱮ, ᱥᱚᱨᱴ ᱛᱮᱧ ᱚᱞᱮᱜᱼᱟ, ᱜᱟᱵᱟᱬ ᱪᱟ, ᱱᱚᱣᱟ ᱫᱚ ᱪᱟ ᱢᱟᱱᱮ ᱜᱟᱵᱟᱬ ᱪᱟ, ᱦᱮᱸ, ᱜᱟᱵᱟᱬ ᱪᱟ ᱵᱟᱨᱟᱵᱟᱨᱤ 42, ᱴᱷᱤᱠ ᱜᱮᱭᱟ? ᱮᱱᱠᱷᱟᱱ ᱜᱟᱵᱟᱬ ᱦᱟ, ᱦᱟ ᱫᱚ ᱦᱟ ᱛᱮᱜᱮᱧ ᱚᱞᱮᱜᱼᱟ, ᱦᱮᱸ, ᱜᱟᱵᱟᱬ ᱦᱟ ᱵᱟᱨᱟᱵᱟᱨᱤ ᱠᱚᱥᱪᱮᱱ ᱢᱟᱨᱠ, ᱟᱨ ᱜᱟᱬᱟ ᱵᱟᱨᱟᱵᱟᱨᱤ, ᱜᱟᱬᱟ ᱵᱟᱨᱟᱵᱟᱨᱤ ᱢᱮᱱᱟᱜ ᱟᱠᱟᱫᱟ ᱛᱩᱨᱩᱭ ᱟᱨ 12, ᱢᱮᱱᱫᱚ 126᱾ ᱮᱱᱠᱷᱟᱱ ᱫᱚ ᱱᱚᱣᱟ ᱫᱚ ᱪᱮᱫ ᱞᱮᱠᱟ ᱠᱚ ᱥᱚᱞᱵᱷᱟ ᱢᱟᱥᱮ ᱥᱚᱞᱦᱮ ᱯᱮ᱾ ᱛᱤᱱᱟᱹᱜ ᱦᱩᱭᱩᱜᱼᱟ ᱜᱟᱵᱟᱬ ᱦᱟᱜ? ᱱᱚᱣᱟ ᱯᱷᱚᱨᱢᱩᱞᱟ ᱡᱟᱭᱜᱟ ᱨᱮ ᱚᱠᱟ ᱠᱚ ᱵᱟᱹᱭᱥᱟᱹᱣ ᱯᱮ᱾ ᱦᱮᱸ, ᱴᱷᱤᱠ ᱜᱮᱭᱟ, ᱵᱮᱱᱟᱣ ᱯᱮ᱾ ᱪᱚᱞᱚ, ᱤᱧ ᱦᱚᱧ ᱵᱮᱱᱟᱣᱮᱫᱼᱟ᱾ ᱮᱱᱠᱷᱟᱱ ᱫᱚ ᱜᱟᱵᱟᱬ ᱪᱟ ᱫᱚ ᱜᱟᱵᱟᱬ ᱪᱟ ᱨᱮᱜᱮ ᱵᱚ ᱵᱟᱹᱭᱥᱟᱹᱣ ᱞᱟᱹᱜᱤᱫ᱾ ᱜᱟᱵᱟᱬ ᱪᱟ ᱛᱤᱱᱟᱹᱜ ᱢᱮᱱᱟᱜᱼᱟ? 42᱾ ᱜᱟᱵᱟᱬ ᱫᱚ ᱜᱟᱵᱟᱬ ᱜᱮ᱾ ᱜᱟᱵᱟᱬ ᱦᱟᱜ ᱨᱮ ᱪᱮᱫ ᱛᱤᱱᱟᱹᱜ ᱢᱮᱱᱟᱜᱼᱟ? ᱪᱮᱫ ᱦᱚᱸ ᱵᱟᱹᱱᱩᱜᱼᱟ, ᱢᱟᱱᱮ X ᱵᱚᱥᱟᱜ ᱠᱮᱜᱼᱟ᱾ ᱤᱱᱟᱹ ᱯᱚᱨᱮ ᱵᱟᱨᱟᱵᱟᱨᱤ ᱜᱟᱬᱟ ᱨᱮ ᱛᱤᱱᱟᱹᱜ ᱢᱮᱱᱟᱜᱼᱟ? 126, 126᱾ ᱮᱱᱠᱷᱟᱱ ᱫᱚ ᱟᱵᱚ ᱱᱚᱣᱟ ᱵᱚ ᱜᱩᱱᱟᱹ ᱞᱮᱠᱷᱟᱱ ᱛᱤᱱᱟᱹᱜ ᱦᱩᱭᱩᱜ ᱠᱟᱱᱟ? ᱟᱨ ᱵᱟᱠᱷᱟᱱ ᱫᱚ ᱪᱚᱞᱚ ᱱᱚᱝᱠᱟ ᱵᱚ ᱥᱚᱞᱵᱷ ᱫᱟᱲᱮᱭᱟᱜᱼᱟ ᱱᱚᱣᱟ ᱦᱚᱸ᱾ X ᱵᱟᱨᱟᱵᱟᱨᱤ ᱱᱩᱭ ᱪᱮᱫ ᱨᱮ ᱢᱮᱱᱟᱜ ᱟᱠᱟᱫᱮᱭᱟ? ᱱᱩᱠᱤᱱ ᱧᱮᱞ ᱠᱤᱱ ᱯᱮ, ᱪᱮᱫ ᱨᱮ ᱢᱮᱱᱟᱜ ᱠᱤᱱᱟ? ᱜᱟᱵᱟᱬ ᱨᱮ ᱢᱮᱱᱟᱜ ᱠᱤᱱᱟ᱾ ᱮᱱᱠᱷᱟᱱ ᱫᱚ ᱱᱩᱭ ᱱᱚᱣᱟ ᱫᱷᱟᱨᱮ ᱦᱤᱡᱩᱜᱼᱟᱭ, ᱦᱟᱴᱟᱬᱚᱜᱼᱟᱭ, ᱢᱟᱱᱮ ᱱᱚᱝᱠᱟ ᱦᱤᱡᱩᱜᱼᱟ, 1, 2, 6, ᱦᱟᱴᱟᱬ 42᱾ ᱱᱚᱣᱟ ᱛᱮ ᱢᱟᱥᱮ ᱦᱟᱴᱟᱬ ᱯᱮ, ᱛᱤᱱᱟᱹᱜ ᱦᱩᱭᱩᱜ ᱠᱟᱱᱟ? 3, ᱛᱤᱱᱟᱹᱜ ᱦᱩᱭᱩᱜ ᱠᱟᱱᱟ? 3 2 ᱟᱝ 6, 3 4 ᱟᱝ 12᱾ ᱮᱱᱠᱷᱟᱱ ᱛᱤᱱᱟᱹᱜ ᱦᱩᱭᱱᱟ ᱞᱟᱹᱱᱟᱹᱭ? ᱛᱤᱱᱟᱹᱜ ᱦᱩᱭᱩᱜ ᱠᱟᱱᱟ? 3᱾ ᱮᱱᱠᱷᱟᱱ ᱫᱚ ᱦᱩᱭᱱᱟ ᱞᱟᱹᱱᱟᱹᱭ 3᱾ ᱱᱚᱝᱠᱟ ᱠᱚ ᱥᱚᱞᱵᱷᱟ᱾ ᱴᱷᱤᱠᱟᱹ ᱠᱮᱜᱼᱟ ᱵᱚᱱ? ᱤᱱᱟᱹ ᱯᱚᱨᱮ ᱪᱚᱞᱚ ᱱᱚᱣᱟ ᱟᱨ ᱠᱤᱪᱷᱩ ᱟᱯᱮ ᱚᱲᱟᱜ ᱠᱟᱹᱢᱤ ᱮᱢᱟ ᱯᱮ ᱠᱟᱱᱟ, ᱱᱚᱣᱟ ᱵᱮᱱᱟᱣ ᱯᱮ, ᱱᱚᱣᱟ ᱫᱚ ᱟᱯᱮ ᱞᱟᱹᱜᱤᱫ ᱴᱟᱥᱠ ᱠᱟᱱᱟ᱾ ᱦᱮᱸ, ᱢᱮᱴᱟᱣ ᱟᱹᱧ᱾ ᱜᱟᱵᱟᱬ ᱪᱟ ᱢᱮᱱᱟᱜ ᱟᱠᱟᱫᱼᱟ 100 ᱟᱨ ᱜᱟᱬᱟ ᱢᱮᱱᱟᱜ ᱟᱠᱟᱫᱼᱟ 0, ᱮᱱᱠᱷᱟᱱ ᱫᱚ ᱜᱟᱵᱟᱬ ᱦᱟᱜ ᱫᱚ ᱛᱤᱱᱟᱹᱜ? ᱱᱚᱣᱟ ᱢᱤᱫᱴᱟᱝ ᱫᱚᱥᱟᱨ ᱠᱚᱥᱪᱮᱱ᱾ ᱱᱚᱣᱟ ᱢᱮᱱᱟᱜ ᱟᱠᱟᱫᱼᱟ 44, ᱱᱚᱣᱟ ᱢᱮᱱᱟᱜᱼᱟ 44, ᱜᱟᱵᱟᱬ ᱦᱟᱜ ᱢᱮᱱᱟᱜᱼᱟ ᱠᱚᱥᱪᱮᱱ ᱢᱟᱨᱠ, ᱟᱨ ᱜᱟᱬᱟ ᱢᱮᱱᱟᱜ ᱟᱠᱟᱫᱟ 88, ᱢᱮᱱᱫᱚ 88᱾ ᱦᱮᱸ, ᱢᱟ ᱱᱚᱣᱟ ᱫᱚ ᱟᱯᱮ ᱞᱟᱹᱜᱤᱫ ᱴᱟᱥᱠ, ᱱᱚᱣᱟ ᱵᱮᱱᱟᱣ ᱛᱟᱵᱚᱱ ᱯᱮ᱾ ᱤᱱᱟᱹ ᱯᱚᱨᱮ ᱵᱚᱱ ᱧᱮᱞ ᱠᱟᱜ ᱞᱮᱜᱮ ᱦᱟᱴᱟᱬ ᱨᱮ᱾ ᱢᱮᱴᱟᱣᱟᱹᱧ, ᱱᱚᱣᱟ ᱧᱮᱞ ᱛᱟᱵᱚᱱ ᱯᱮ, ᱢᱮᱴᱟᱣᱟᱹᱧ᱾ ᱟᱫᱚ ᱪᱮᱫ ᱠᱮᱜᱼᱟ ᱵᱚ? ᱜᱟᱵᱟᱬ, ᱦᱮᱸ ᱥᱮ? ᱱᱤᱛᱚᱜ ᱫᱚᱵᱚ ᱪᱮᱫᱟ? ᱦᱟᱴᱟᱬ ᱵᱚ ᱪᱮᱫᱟ᱾ ᱦᱟᱴᱟᱬ ᱨᱮ, ᱦᱟᱴᱟᱬ ᱫᱚ ᱚᱠᱟ ᱞᱮᱠᱟᱭ ᱠᱟᱹᱢᱤᱭᱟ? ᱦᱟᱴᱟᱬ᱾ ᱦᱟᱴᱟᱬ, ᱦᱟᱴᱟᱬ ᱫᱚ ᱱᱚᱣᱟ ᱵᱚ ᱢᱮᱱᱮᱜᱼᱟ, ᱦᱮᱸ ᱥᱮ? ᱮᱱᱠᱷᱟᱱ ᱫᱚ ᱱᱚᱣᱟ ᱫᱚ ᱪᱮᱫ ᱞᱮᱠᱟ? ᱧᱮᱞ ᱞᱮᱜᱮ ᱵᱚ᱾ ᱱᱚᱣᱟ ᱫᱚ ᱪᱮᱫ ᱵᱚ ᱢᱮᱱᱟ? ᱢᱟ ᱞᱟᱹᱭ ᱯᱮ᱾ ᱦᱟᱴᱟᱬᱪᱟ, ᱦᱮᱸ ᱥᱮ? ᱟᱨ ᱱᱚᱣᱟ ᱫᱚ ᱦᱟᱴᱟᱬᱦᱟ, ᱡᱟᱦᱟᱸᱛᱮ ᱦᱟᱴᱟᱬᱚᱜ ᱠᱟᱱᱟ ᱚᱱᱟ ᱫᱚ ᱦᱟᱴᱟᱬᱦᱟ᱾ ᱦᱟᱴᱟᱬᱦᱟ, ᱦᱟᱴᱟᱬᱦᱟ, ᱦᱟᱴᱟᱬᱪᱟ, ᱦᱟᱲᱟ᱾ ᱟᱨ ᱱᱚᱣᱟ ᱫᱚᱵᱚ ᱢᱮᱛᱟᱜᱼᱟ ᱦᱟᱴᱟᱬᱥᱟ, ᱢᱮᱱᱫᱚ ᱦᱟᱴᱟᱬ ᱥᱟᱨᱮᱡ᱾ ᱴᱷᱤᱠ ᱜᱮᱭᱟ? ᱮᱱᱠᱷᱟᱱ ᱫᱚ ᱱᱚᱣᱟ ᱨᱮᱱᱟᱜ ᱯᱷᱚᱨᱢᱩᱞᱟ ᱦᱩᱭᱩᱜ ᱠᱟᱱᱟ, ᱚᱞ ᱠᱟᱜ ᱯᱮ, ᱱᱳᱴ ᱠᱟᱜ ᱛᱟᱵᱚᱱ ᱯᱮ᱾ ᱦᱟᱴᱟᱬᱪᱟ ᱵᱟᱨᱟᱵᱟᱨᱤ, ᱦᱟᱴᱟᱬᱪᱟ ᱵᱟᱨᱟᱵᱟᱨᱤ, ᱦᱮᱸ, ᱦᱟᱴᱟᱬᱪᱟ ᱵᱟᱨᱟᱵᱟᱨᱤ ᱦᱟᱴᱟᱬᱦᱟ ᱜᱟᱵᱟᱬ᱾ ᱪᱮᱫ ᱦᱩᱭᱩᱜᱼᱟ? ᱦᱟᱲᱟ ᱥᱮᱞᱮᱫ ᱪᱮᱫ ᱦᱩᱭᱩᱜᱼᱟ? ᱱᱮ ᱦᱟᱴᱟᱬᱥᱟ, ᱦᱮᱸ ᱥᱮ? ᱦᱟᱴᱟᱬᱥᱟ, ᱱᱚᱝᱠᱟ ᱦᱩᱭᱩᱜᱼᱟ᱾ ᱦᱟᱴᱟᱬᱪᱟ ᱵᱟᱨᱟᱵᱟᱨᱤ ᱦᱟᱴᱟᱬᱦᱟ ᱜᱟᱵᱟᱬ ᱦᱟᱲᱟ ᱥᱮᱞᱮᱫ ᱦᱟᱴᱟᱬᱥᱟ᱾ ᱴᱷᱤᱠ ᱜᱮᱭᱟ, ᱱᱚᱝᱠᱟ᱾ ᱮᱱᱠᱷᱟᱱ ᱫᱚ ᱱᱚᱣᱟ ᱫᱚ ᱦᱩᱭᱩᱜ ᱠᱟᱱᱟ ᱯᱷᱚᱨᱢᱩᱞᱟ᱾ ᱦᱟᱴᱟᱬ ᱵᱟᱨᱮᱛᱮ ᱡᱩᱫᱤ ᱠᱚᱥᱠᱟ ᱠᱩᱠᱞᱤ ᱫᱚᱦᱚᱭᱟ, ᱮᱱᱠᱷᱟᱱ ᱫᱚ ᱱᱚᱣᱟ ᱯᱷᱚᱨᱢᱩᱞᱟ ᱛᱮ ᱵᱮᱱᱟᱣ ᱟᱵᱚ᱾ ᱢᱟᱱᱞᱤᱭᱟ ᱟᱵᱚ ᱡᱩᱫᱤ ᱠᱚᱥᱪᱮᱱ ᱛᱟᱦᱮᱱᱟ, ᱦᱟᱴᱟᱬᱦᱟ, ᱟᱫᱚ ᱦᱟ ᱫᱚ ᱦᱟᱴᱟᱬᱦᱟ ᱢᱮᱱᱛᱮ ᱥᱚᱨᱴ ᱛᱮᱧ ᱚᱞᱮᱜᱼᱟ᱾ ᱦᱟᱴᱟᱬᱦᱟ ᱡᱩᱫᱤ ᱢᱮᱱᱟᱜᱼᱟ ᱵᱟᱨ, ᱦᱮᱸ, ᱦᱟᱴᱟᱬᱦᱟ ᱢᱮᱱᱟᱜᱼᱟ ᱵᱟᱨ, ᱤᱱᱟᱹ ᱯᱚᱨᱮ ᱦᱟᱴᱟᱬᱪᱟ ᱢᱮᱱᱟᱜᱼᱟ ᱪᱮᱫ ᱦᱚᱸ ᱵᱟᱝ, ᱠᱚᱥᱪᱮᱱ ᱢᱟᱨᱠ, ᱟᱨ ᱦᱟᱲᱟ ᱢᱮᱱᱟᱜᱼᱟ, ᱦᱮᱸ ᱥᱮ, ᱦᱟᱲᱟ ᱢᱮᱱᱟᱜ ᱟᱠᱟᱫᱟ 12, ᱟᱨ ᱦᱟᱴᱟᱬ ᱥᱟᱨᱮᱡ ᱢᱮᱱᱟᱜᱼᱟ ᱥᱩᱱ᱾ ᱮᱱᱠᱷᱟᱱ ᱫᱚ ᱱᱚᱣᱟ ᱫᱚ ᱪᱮᱫ ᱞᱮᱠᱟ ᱵᱚ ᱵᱮᱱᱟᱣᱟ? ᱪᱮᱫ ᱞᱮᱠᱟ ᱵᱮᱱᱟᱣᱟ? ᱵᱮᱱᱟᱣ ᱛᱟᱵᱚᱱ ᱯᱮ᱾ ᱪᱚᱞᱚ ᱟᱯᱮ ᱵᱮᱱᱟᱣ ᱯᱮ ᱟᱨ ᱢᱤᱞᱟᱹᱣ ᱛᱟᱯᱮ ᱯᱮ ᱱᱚᱣᱟ ᱥᱟᱞᱟᱜ, ᱦᱮᱸ᱾ ᱮᱱᱠᱷᱟᱱ ᱫᱚ ᱪᱮᱫ ᱪᱤᱠᱟᱹᱭᱟ? ᱦᱟᱴᱟᱬ ᱪᱟ ᱨᱮᱱᱟᱜ ᱯᱷᱚᱨᱢᱩᱞᱟ ᱵᱟᱹᱭᱥᱟᱹᱣ ᱯᱮ᱾ ᱦᱟᱴᱟᱬ ᱪᱟ ᱵᱟᱨᱟᱵᱟᱨᱤ ᱪᱮᱫ ᱦᱩᱭᱩᱜᱼᱟ? ᱦᱟᱴᱟᱬ ᱪᱟ ᱵᱟᱨᱟᱵᱟᱨᱤ, ᱦᱟᱴᱟᱬ ᱪᱟ ᱱᱚᱰᱮ ᱫᱚ ᱪᱮᱫ ᱦᱚᱸ ᱵᱟᱹᱱᱩᱜᱼᱟ, ᱢᱟᱱᱮ ᱦᱟᱴᱟᱬ ᱪᱟ, ᱦᱟᱴᱟᱬ ᱪᱟ ᱜᱮ ᱚᱞ ᱠᱟᱜ ᱯᱮ᱾ ᱵᱟᱠᱷᱟᱱ ᱦᱟᱴᱟᱬ ᱪᱟ ᱵᱚᱫᱚᱞ ᱛᱮᱫᱚ ᱮ ᱵᱚ ᱞᱟᱜᱟᱣ ᱠᱮᱫ, ᱮᱠᱥ ᱵᱚ ᱞᱟᱜᱟᱣᱟ᱾ ᱵᱟᱨᱟᱵᱟᱨᱤ ᱦᱟᱴᱟᱬ ᱦᱟ ᱪᱮᱫ ᱢᱮᱱᱟᱜᱼᱟ? ᱱᱚᱰᱮ ᱧᱮᱞ ᱢᱮ, ᱦᱟᱴᱟᱬ ᱦᱟ ᱢᱮᱱᱟᱜᱼᱟ ᱵᱟᱨ, ᱵᱟᱨ ᱵᱚ ᱞᱟᱜᱟᱣ ᱠᱮᱫᱼᱟ᱾ ᱤᱱᱟᱹ ᱯᱚᱨᱮ ᱵᱟᱨ ᱜᱟᱵᱟᱬ ᱦᱟᱲᱟ ᱛᱤᱱᱟᱹᱜ ᱢᱮᱱᱟᱜᱼᱟ? ᱦᱟᱲᱟ ᱱᱚᱰᱮ ᱦᱟᱲᱟ 12 ᱢᱮᱱᱟᱜᱼᱟ, ᱦᱮᱸ ᱥᱮ? ᱤᱱᱟᱹ ᱯᱚᱨᱮ ᱥᱮᱞᱮᱫ ᱦᱟᱴᱟᱬ ᱥᱟ ᱛᱤᱱᱟᱹᱜ ᱢᱮᱱᱟᱜᱼᱟ? ᱦᱟᱴᱟᱬ ᱥᱟ ᱥᱩᱱ᱾ ᱮᱱᱠᱷᱟᱱ ᱫᱚ ᱱᱚᱣᱟ ᱪᱮᱫ ᱦᱩᱭᱩᱜᱼᱟ? ᱮᱠᱥ ᱵᱟᱨᱟᱵᱟᱨᱤ ᱛᱤᱱᱟᱹᱜ ᱦᱩᱭᱩᱜ ᱠᱟᱱᱟ? 12 ᱵᱟᱨ ᱟᱱ 24 ᱥᱮᱞᱮᱫ ᱥᱩᱱ᱾ ᱮᱱᱠᱷᱟᱱ ᱫᱚ ᱦᱩᱭᱱᱟ 24᱾ ᱞᱟᱹᱱᱟᱹᱭ ᱦᱩᱭᱩᱜᱼᱟ 24, ᱦᱮᱸ ᱥᱮ? ᱛᱤᱱᱟᱹᱜ ᱦᱩᱭᱩᱜᱼᱟ? ᱛᱤᱱᱟᱹᱜ ᱦᱩᱭᱩᱜᱼᱟ? ᱞᱟᱹᱱᱟᱹᱭ ᱛᱤᱱᱟᱹᱜ ᱦᱩᱭᱩᱜᱼᱟ? 24᱾ ᱤᱱᱟᱹ ᱯᱚᱨᱮ ᱟᱨ ᱢᱤᱫᱴᱟᱝ ᱧᱮᱞ ᱵᱩᱡᱷᱟᱹᱣ ᱠᱮᱜᱼᱟ ᱯᱮ, ᱟᱨ ᱢᱤᱫᱴᱟᱝ ᱪᱚᱞᱚ ᱠᱚᱥᱪᱮᱱ ᱟᱯᱮ ᱞᱟᱹᱜᱤᱫ ᱢᱮᱴᱟᱣ ᱟᱹᱧ᱾ ᱢᱚᱱᱮ ᱠᱟᱜ ᱯᱮ ᱦᱟᱴᱟᱬ ᱦᱟ ᱫᱚ ᱪᱮᱫ ᱦᱚᱸ ᱵᱟᱹᱱᱩᱜᱼᱟ, ᱠᱚᱥᱪᱮᱱ ᱢᱟᱨᱠ, ᱦᱮᱸ ᱥᱮ? ᱚᱱᱟ ᱢᱮᱱᱟᱜᱼᱟ ᱠᱚᱥᱪᱮᱱ ᱢᱟᱨᱠ, ᱱᱚᱣᱟ ᱢᱮᱱᱟᱜᱼᱟ 10, ᱱᱚᱣᱟ ᱢᱮᱱᱟᱜᱼᱟ ᱢᱚᱬᱮ, ᱦᱟᱴᱟᱬ ᱥᱟᱨᱮᱡ ᱢᱮᱱᱟᱜᱼᱟ ᱥᱩᱱ᱾ ᱮᱱᱠᱷᱟᱱ ᱫᱚ ᱦᱟᱴᱟᱬ ᱦᱟ ᱫᱚ ᱛᱤᱱᱟᱹᱜ? ᱪᱚᱞᱚ ᱱᱚᱣᱟ ᱫᱚ ᱟᱯᱮ ᱞᱟᱹᱜᱤᱫ ᱠᱟᱹᱢᱤ᱾ ᱟᱨ ᱢᱤᱫᱴᱟᱝ ᱫᱚᱥᱟᱨᱟᱜ ᱤᱧ ᱮᱢᱟ ᱯᱮ ᱠᱟᱱᱟ᱾ ᱱᱚᱣᱟ ᱢᱮᱱᱟᱜ ᱟᱠᱟᱫᱟ ᱠᱚᱥᱪᱮᱱ ᱢᱟᱨᱠ, ᱦᱮᱸ, ᱱᱚᱣᱟ ᱢᱮᱱᱟᱜ ᱟᱠᱟᱫᱟ 100, ᱱᱚᱣᱟ ᱢᱮᱱᱟᱜ ᱟᱠᱟᱫᱟ 10, ᱟᱨ ᱱᱚᱰᱮ ᱢᱮᱱᱟᱜᱼᱟ ᱥᱩᱱ᱾ ᱮᱱᱠᱷᱟᱱ ᱫᱚ ᱢᱟ ᱱᱚᱣᱟ ᱞᱟᱹᱱᱟᱹᱭ ᱚᱞ ᱛᱟᱵᱚᱱ ᱯᱮ᱾ ᱪᱚᱞᱚ ᱵᱮᱱᱟᱣ ᱠᱟᱛᱮ ᱫᱮᱠᱷᱟᱣ ᱯᱮ᱾ ᱪᱚᱞᱚ, ᱮᱱᱠᱷᱟᱱ ᱫᱚ ᱪᱚᱞᱚ ᱟᱨ ᱢᱤᱫᱴᱟᱝ ᱨᱮᱫᱚ, ᱟᱨ ᱢᱤᱫᱴᱟᱝ ᱵᱷᱤᱰᱤᱭᱳ ᱨᱮᱵᱚ ᱪᱮᱫᱚᱜᱼᱟ ᱴᱟᱠᱟ ᱯᱩᱭᱥᱟᱹ ᱵᱟᱞᱟ, ᱦᱮᱸ ᱥᱮ? ᱴᱟᱠᱟ ᱯᱩᱭᱥᱟᱹ, ᱴᱟᱠᱟ ᱯᱩᱭᱥᱟᱹ ᱵᱟᱠᱷᱨᱟ ᱥᱮᱞᱮᱫ, ᱴᱟᱠᱟ ᱯᱩᱭᱥᱟᱹ ᱥᱮᱞᱮᱫ, ᱴᱟᱠᱟ ᱯᱩᱭᱥᱟᱹ ᱥᱮᱞᱮᱫ, ᱴᱟᱠᱟ ᱯᱩᱭᱥᱟᱹ ᱥᱮᱞᱮᱫ᱾ ᱤᱱᱟᱹ ᱯᱚᱨᱮ ᱴᱟᱠᱟ ᱯᱩᱭᱥᱟᱹ ᱥᱮᱞᱮᱫ ᱥᱟᱞᱟᱜ ᱛᱮ ᱥᱚᱨᱚᱞᱤᱠᱚᱨᱚᱱ, ᱡᱟᱦᱟᱸ ᱵᱚ ᱢᱮᱛᱟᱜ ᱠᱟᱱᱟ, ᱪᱮᱫᱚᱜ ᱟᱵᱚ, ᱥᱚᱢᱤᱠᱚᱨᱚᱱ ᱡᱟᱦᱟᱸ ᱵᱚ ᱢᱮᱱᱟ, ᱚᱱᱟ ᱵᱚ ᱪᱮᱫᱚᱜᱼᱟ, ᱦᱮᱣᱟᱭᱟᱵᱚᱱ᱾ ᱴᱷᱤᱠ ᱜᱮᱭᱟ, ᱛᱚᱵᱮ ᱥᱟᱱᱟᱢ ᱠᱚ ᱡᱚᱦᱟᱨ᱾ ᱦᱤᱨᱞᱟᱹ ᱢᱟᱨᱟᱝ ᱵᱩᱨᱩ, ᱫᱚᱦᱲᱟ ᱵᱷᱤᱰᱤᱭᱳ ᱨᱮᱵᱚ ᱧᱟᱯᱟᱢᱟ᱾ ᱡᱚᱦᱟᱨ᱾